ᱱᱚᱰᱮ ᱫᱚ ᱵᱟᱹᱪᱩᱜᱼᱟ, ᱪᱩᱯᱤ᱾ ᱱᱩᱭ ᱦᱟᱹᱛᱤᱭᱟᱜ ᱢᱟ ᱪᱩᱯᱤ᱾ ᱯᱩᱭᱞᱩ ᱨᱮ ᱡᱚᱛᱚ ᱠᱚᱜᱮ ᱡᱚᱦᱟᱨ, ᱤᱧ ᱜᱮ ᱨᱟᱢᱫᱟᱥ, ᱟᱨ ᱨᱟᱢᱫᱟᱥ ᱵᱮᱥᱨᱟ ᱚᱯᱷᱤᱥᱤᱭᱟᱞ ᱨᱮ ᱡᱚᱛᱚ ᱠᱚᱜᱮ ᱥᱟᱹᱜᱩᱱ ᱫᱟᱨᱟᱢ᱾ ᱛᱚ ᱱᱤᱛᱚᱜ ᱦᱮᱡ ᱦᱩᱭ ᱠᱟᱱᱟ ᱱᱟᱦᱟᱜ ᱵᱤᱨᱥᱟ ᱢᱩᱱᱰᱟ ᱯᱟᱨᱠ, ᱨᱟᱭᱨᱚᱝᱯᱩᱨ᱾ ᱛᱚ ᱤᱧ ᱥᱟᱶᱛᱮ ᱢᱮᱱᱟᱭᱟ ᱱᱚᱛᱮ ᱨᱮ ᱱᱟᱦᱟᱜ ᱢᱚᱝᱜᱚᱞ᱾ ᱦᱟᱭ᱾ ᱛᱚ ᱦᱮᱡ ᱟᱠᱟᱱᱟᱞᱤᱧ ᱟᱨ ᱦᱳᱭ, ᱯᱟᱨᱠ ᱧᱮᱞ ᱠᱟᱹᱴᱤᱡ ᱫᱟᱬᱟ ᱵᱟᱲᱟ ᱧᱚᱜ ᱟᱹᱞᱤᱧ᱾ ᱛᱟᱨᱟᱥᱤᱧ ᱛᱚ ᱢᱟ ᱪᱮᱫ ᱦᱚᱸ ᱪᱤᱠᱟ ᱵᱟᱭ ᱦᱩᱭᱩᱜ ᱠᱟᱱᱟ ᱥᱮ, ᱟᱫᱚᱞᱤᱧ ᱢᱮᱱᱟ ᱫᱟᱬᱟ ᱟᱹᱜᱩ ᱧᱚᱜ ᱦᱩᱭᱩᱜᱼᱟ ᱯᱟᱨᱠ ᱥᱮᱫ ᱨᱮᱦᱚᱸ᱾ ᱛᱚ ᱱᱚᱛᱮ ᱨᱮ ᱢᱮᱱᱟᱜᱼᱟ ᱱᱟᱦᱟᱜ, ᱫᱮᱠᱷᱟᱣ ᱟᱯᱮ ᱠᱟᱹᱱᱟᱹᱧ᱾ ᱱᱚᱛᱮ ᱨᱮ ᱱᱟᱦᱟᱜ ᱮᱱᱴᱨᱤ ᱜᱮᱴ, ᱟᱨ ᱮᱱᱴᱨᱤ ᱡᱚᱠᱷᱚᱱ ᱯᱩᱭᱥᱟᱹ ᱞᱟᱜᱟᱜᱼᱟ ᱱᱚᱰᱮ 20 ᱴᱟᱠᱟ ᱠᱟᱛᱮᱫ᱾ ᱟᱨ ᱱᱚᱛᱮ ᱢᱮᱱᱟᱜᱼᱟ ᱱᱟᱦᱟᱜ ᱚᱱᱛᱮ ᱪᱮᱫ ᱟᱹᱛᱩ ᱪᱚ, ᱯᱩᱨᱟᱱᱟᱯᱟᱱᱤ ᱪᱮ ᱪᱮᱫ ᱠᱟᱱᱟ, ᱚᱱᱛᱮ ᱥᱮᱱ ᱠᱟᱱᱟ᱾ ᱱᱚᱛᱮ ᱨᱮ RT office ᱢᱮᱱᱟᱜᱼᱟ ᱱᱟᱦᱟᱜ, ᱨᱟᱭᱨᱚᱝᱯᱩᱨ RT office. ᱚᱱᱮ ᱱᱤᱝᱠᱟᱹ ᱨᱟᱥᱛᱟ ᱠᱚ ᱱᱟᱦᱟᱜ ᱢᱮᱱᱟᱜᱼᱟ᱾ ᱟᱹᱞᱤᱧ ᱵᱚᱞᱚᱱ ᱠᱟᱱᱟ ᱮᱱᱴᱨᱤ ᱜᱮᱴ᱾ ᱱᱚᱰᱮ ᱜᱮ ᱪᱮ? ᱱᱟᱦᱟᱜ ᱢᱮᱱᱟᱜᱼᱟ ᱵᱤᱨᱥᱟ ᱢᱩᱱᱰᱟ᱾ ᱛᱚ ᱥᱴᱟᱪᱩ ᱠᱚ ᱵᱮᱱᱟᱣ ᱠᱟᱜᱼᱟ᱾ ᱟᱨ ᱱᱚᱜᱼᱚ ᱱᱤᱝᱠᱟᱹ ᱱᱟᱦᱟᱜ ᱢᱮᱱᱟᱜᱼᱟ᱾ ᱟᱨ ᱯᱟᱹᱪᱷᱞᱟᱹ ᱥᱮᱫ ᱨᱮ ᱱᱚᱜᱼᱚ ᱱᱤᱝᱠᱟᱹ ᱧᱮᱞᱮᱫ ᱜᱮᱭᱟ ᱯᱮ᱾ ᱛᱚ ᱱᱚᱣᱟ ᱠᱚᱨᱮ ᱞᱤᱧ ᱯᱷᱳᱴᱳ ᱵᱟᱲᱟᱜᱼᱟ ᱱᱟᱦᱟᱜ᱾ ᱟᱨ ᱡᱚᱢᱟᱜ ᱡᱚᱢ ᱦᱩᱭ ᱠᱟᱱᱟ, ᱢᱚᱪᱟ ᱠᱤᱱ ᱞᱟᱲᱟᱣᱮᱫ ᱞᱟᱲᱟᱣᱮᱫ᱾ ᱛᱚ ᱫᱮᱠᱷᱟᱣ ᱟᱯᱮ ᱠᱟᱹᱱᱟᱹᱧ ᱢᱟᱲᱟᱝ ᱥᱮᱫ᱾ ᱟᱨ ᱦᱟᱸᱜ ᱱᱩᱭ ᱠᱚ ᱵᱮᱱᱟᱣ ᱟᱠᱟᱫ ᱫᱚ ᱟᱞᱟᱢᱴᱟ ᱵᱟᱹᱵᱩ᱾ ᱛᱚ ᱱᱚᱰᱮ ᱠᱷᱚᱱ ᱫᱟᱜ ᱚᱰᱚᱠᱚᱜ ᱠᱟᱱᱟ᱾ ᱦᱟᱹᱠᱩ ᱥᱟᱵ ᱟᱠᱟᱫ ᱫᱮᱭᱟ ᱪᱮ? ᱦᱟᱹᱠᱩᱭ ᱥᱟᱵ ᱟᱠᱟᱫᱮᱭᱟ ᱪᱮ? ᱦᱚᱸ᱾ ᱚ᱾ ᱟᱭᱟᱜ ᱢᱚᱪᱟ ᱠᱷᱚᱱ ᱪᱮᱫ ᱪᱟᱞᱟᱝ ᱠᱷᱚᱱ ᱛᱟᱭ ᱚᱰᱚᱠᱚᱜ ᱠᱟᱱᱟ? ᱚᱱᱟ ᱜᱮ ᱵᱟᱝ ᱪᱮᱫ ᱠᱷᱚᱭᱟᱜ᱾ ᱢᱚᱪᱟ ᱠᱷᱚᱭᱟᱜ᱾ ᱚᱸᱰᱮᱧ ᱡᱩᱢ ᱧᱚᱜᱮᱜᱼᱟ, ᱦᱳᱭ᱾ ᱟᱫᱚ ᱦᱟᱸᱜ ᱱᱤᱛᱚᱜ ᱦᱟᱹᱛᱤ ᱴᱷᱮᱱ ᱞᱤᱧ ᱪᱟᱞᱟᱜ ᱠᱟᱱᱟ᱾ ᱟᱨ ᱱᱚᱜᱼᱚ ᱱᱚᱛᱮ ᱨᱮ ᱵᱩᱨᱩ ᱠᱚ ᱵᱮᱱᱟᱣ ᱟᱠᱟᱫᱼᱟ᱾ ᱱᱚᱣᱟ ᱵᱩᱨᱩ ᱠᱚ ᱵᱮᱱᱟᱣ ᱫᱟᱫᱟ, ᱱᱚᱣᱟ ᱵᱩᱨᱩ ᱫᱚ ᱪᱮᱫ ᱵᱩᱨᱩ ᱠᱟᱱᱟ? ᱚᱱᱟ ᱫᱚ ᱯᱟᱠᱲᱟ ᱵᱩᱨᱩ ᱞᱮᱠᱟ ᱧᱮᱞᱚᱜ ᱠᱟᱱᱟ, ᱯᱟᱠᱲᱟ ᱵᱩᱨᱩ ᱞᱮᱠᱟ ᱟᱹᱞᱤᱧ ᱦᱚᱸᱞᱤᱧ ᱧᱮᱞᱮᱫᱼᱟ᱾ ᱟᱫᱚ ᱟᱯᱮ ᱜᱮ ᱚᱠᱟ ᱞᱮᱠᱟ ᱯᱮ ᱧᱮᱞᱮᱫᱼᱟ ᱱᱚᱣᱟ ᱵᱩᱨᱩ? ᱯᱟᱠᱲᱟ ᱵᱩᱨᱩ ᱞᱮᱠᱟ ᱪᱮ ᱚᱠᱟ ᱞᱮᱠᱟ? ᱠᱚᱢᱮᱱᱴ ᱨᱮ ᱱᱟᱦᱟᱜ ᱞᱟᱹᱭ ᱯᱮ᱾ ᱦᱳᱭ᱾ ᱵᱟᱪᱮ ᱫᱟ? ᱦᱳᱭ᱾ ᱟᱨ ᱱᱚᱛᱮ ᱨᱮ ᱦᱟᱹᱛᱤ ᱢᱤᱫᱴᱟᱝ ᱠᱚ ᱵᱮᱱᱟᱣ ᱟᱠᱟᱫ ᱫᱮᱭᱟ᱾ ᱟᱫᱚ ᱱᱩᱭ ᱦᱟᱹᱛᱤ ᱢᱟᱠᱚ ᱢᱮᱱᱟᱜ ᱠᱟᱫᱟ, ᱪᱩᱯᱤ ᱢᱟ ᱛᱟᱭ ᱵᱟᱹᱪᱩᱜ ᱫᱟ᱾ ᱱᱚᱰᱮ ᱫᱚ ᱵᱟᱹᱪᱩᱜ ᱫᱟ ᱪᱩᱯᱤ᱾ ᱱᱩᱭ ᱦᱟᱹᱛᱤᱭᱟᱜ ᱢᱟ ᱪᱩᱯᱤ ᱦᱚᱸ ᱛᱟᱭ ᱵᱟᱹᱱᱩᱜᱼᱟ᱾ ᱵᱩᱱᱴᱟᱹ᱾ ᱵᱩᱱᱴᱟᱹ ᱤᱭᱟᱹ ᱠᱟᱱᱟ᱾ ᱪᱤᱱᱦᱟᱹᱣ ᱟᱠᱟᱫᱮᱭᱟ ᱠᱚ ᱯᱟᱞᱮᱱ, ᱯᱟᱪᱷᱮᱱ ᱮ ᱫᱟᱹᱲ ᱟᱫᱚᱜ ᱠᱷᱟᱱ, ᱮᱱᱠᱷᱟᱱ ᱫᱚ ᱡᱟᱦᱟᱸ ᱨᱮᱠᱚ ᱧᱟᱢᱮᱭᱟ, ᱮᱱᱠᱷᱟᱱ ᱴᱷᱤᱠᱟᱹᱭᱟᱠᱚ, ᱵᱟᱝ, ᱚᱱᱟ ᱵᱤᱨᱥᱟ ᱢᱩᱱᱰᱟ ᱯᱟᱨᱠ ᱨᱤᱱᱤᱡ ᱠᱟᱱᱟᱭ ᱢᱮᱱᱛᱮ᱾ ᱱᱩᱭ ᱫᱟᱨᱟ᱾ ᱠᱚᱲᱟ ᱦᱟᱹᱛᱤ ᱪᱮ ᱠᱩᱲᱤ ᱦᱟᱹᱛᱤ ᱠᱟᱱᱟ ᱱᱟᱦᱟᱜ ᱢᱟ᱾ ᱟᱹᱞᱤᱧ ᱦᱚᱸ ᱵᱟᱹᱞᱤᱧ ᱴᱷᱤᱠᱟᱹᱭ ᱠᱟᱱᱟ ᱴᱷᱤᱠᱟᱹ ᱢᱟ᱾ ᱟᱫᱚ ᱪᱮᱫ ᱞᱮᱠᱟ ᱫᱚ? ᱪᱮᱦᱨᱟ ᱜᱮ ᱧᱮᱞᱚᱜ ᱠᱟᱱᱟ ᱱᱩᱭ᱾ ᱟᱨ ᱱᱚᱣᱟ ᱫᱚ ᱪᱮᱫ ᱫᱟᱨᱮ ᱠᱟᱱᱟ ᱫᱟ? ᱟᱹᱞᱤᱧ ᱦᱚᱸ ᱵᱟᱹᱞᱤᱧ ᱴᱷᱤᱠᱟᱹᱭᱟ, ᱱᱚᱣᱟ ᱟᱹᱰᱤ ᱪᱮᱦᱨᱟ ᱧᱮᱞᱚᱜ ᱠᱟᱱᱟ᱾ ᱚᱱᱠᱟ ᱢᱟ ᱱᱚᱰᱤᱭᱟᱹ ᱫᱟᱨᱮ ᱞᱮᱠᱟ, ᱜᱟᱹᱝᱜᱟᱹᱭ ᱞᱮᱠᱟ ᱦᱚᱸᱞᱤᱧ ᱧᱮᱞᱮᱫᱼᱟ ᱟᱹᱞᱤᱧ ᱢᱟ᱾ ᱱᱚᱰᱤᱭᱟᱹ ᱫᱟᱨᱮ᱾ ᱯᱩᱨᱟᱹ ᱢᱟᱫ ᱞᱮᱠᱟ ᱱᱚᱜᱼᱚᱭ ᱱᱚᱰᱮ ᱩᱢᱩᱞ ᱠᱟᱱᱟ, ᱱᱚᱜᱼᱚᱭ ᱯᱮ ᱧᱮᱞᱮᱫᱼᱟ ᱪᱮ? ᱱᱤᱛᱚᱜ ᱱᱚᱛᱮ ᱨᱮ ᱢᱮᱱᱟᱜ ᱞᱤᱧᱟ ᱱᱟᱦᱟᱜ, ᱱᱚᱛᱮ ᱨᱮ ᱵᱩᱨᱩ ᱠᱚ ᱵᱮᱱᱟᱣ ᱠᱟᱜᱼᱟ ᱫᱷᱤᱨᱤ ᱛᱮᱜᱮ ᱱᱟᱦᱟᱜ, ᱟᱹᱰᱤ ᱪᱮᱦᱨᱟ ᱯᱟᱨᱠ ᱵᱷᱤᱛᱤᱨ ᱨᱮᱜᱮ᱾ ᱱᱚᱛᱮ ᱨᱮ ᱢᱮᱱᱟᱜᱼᱟ ᱟᱹᱰᱤ ᱜᱟᱱ ᱜᱩᱣᱟᱹ ᱫᱟᱨᱮ ᱥᱮ ᱪᱮᱫ ᱫᱟᱨᱮ ᱠᱟᱱᱟ, ᱟᱹᱰᱤ ᱪᱮᱦᱨᱟ ᱧᱮᱞᱚᱜ ᱠᱟᱱᱟ ᱯᱷᱳᱴᱳ ᱵᱟᱲᱟ ᱠᱚ᱾ ᱟᱨ ᱱᱚᱛᱮ ᱨᱮ ᱢᱮᱱᱟᱜᱼᱟ ᱦᱟᱹᱛᱤ, ᱟᱨ ᱦᱟᱹᱛᱤᱭᱟᱜ ᱱᱚᱰᱮ ᱪᱩᱯᱤ ᱛᱟᱭ ᱵᱟᱹᱪᱩᱜ ᱟᱱᱟ᱾ ᱟᱨ ᱱᱚᱛᱮ ᱨᱮ ᱢᱮᱱᱟᱜᱼᱟ ᱢᱚᱝᱜᱚᱞ ᱵᱷᱟᱭ᱾ ᱛᱚ ᱢᱮᱱᱟᱜ ᱞᱤᱧ ᱟᱹᱞᱤᱧ ᱥᱩᱢᱩᱝ ᱱᱚᱛᱮ ᱨᱮ ᱢᱮᱱᱟᱜ ᱞᱤᱧᱟ ᱮᱠᱞᱟ ᱥᱮᱫ ᱨᱮ᱾ ᱟᱨ ᱦᱚᱲ ᱵᱷᱤᱲ ᱨᱮᱦᱚᱸ ᱟᱹᱞᱤᱧ ᱢᱟ ᱞᱟᱡᱟᱣ ᱧᱚᱜᱚᱜ ᱟᱹᱞᱤᱧ ᱪᱮ, ᱱᱟᱣᱟ ᱠᱨᱤᱭᱮᱴᱚᱨ ᱠᱟᱱᱟᱞᱤᱧ᱾ ᱱᱟᱣᱟ ᱱᱟᱣᱟ ᱞᱟᱡᱟᱣ ᱵᱩᱡᱷᱟᱹᱜ ᱜᱮᱭᱟ᱾ ᱵᱞᱚᱜ ᱨᱮ᱾ ᱛᱚ ᱟᱹᱜᱩᱭᱟᱞᱤᱧ ᱟᱨᱦᱚᱸ ᱱᱟᱜ ᱢᱟᱲᱟᱝ ᱥᱮᱫ ᱵᱞᱚᱜ ᱠᱚ, ᱤᱱᱠᱟᱹ ᱜᱮ ᱵᱮᱥ ᱵᱮᱥ ᱡᱟᱭᱜᱟ ᱫᱟᱬᱟ ᱦᱩᱭᱩᱜᱼᱟ ᱱᱟᱜ᱾ ᱟᱨ ᱧᱮᱞᱟᱵᱚᱱ ᱪᱚᱞᱚ ᱟᱨᱦᱚᱸ᱾ ᱛᱚ ᱵᱚᱞᱚ ᱦᱤᱡᱩᱜ ᱟᱹᱞᱤᱧ ᱟᱨ ᱚᱱᱛᱮ ᱚᱲᱟᱜ ᱥᱮᱫ ᱱᱟᱜ᱾ ᱟᱨ ᱱᱚᱛᱮ ᱨᱮ ᱱᱩᱠᱩ ᱢᱮᱱᱟᱜ ᱠᱚᱣᱟ ᱪᱮ? ᱱᱚᱣᱟ ᱠᱚᱨᱮ ᱯᱷᱳᱴᱳ ᱵᱟᱲᱟ ᱢᱮ ᱟᱹᱰᱤ ᱪᱮᱦᱨᱟ᱾ ᱨᱟᱵᱟᱝ ᱠᱚ᱾ ᱨᱟᱵᱟᱝ ᱮᱫ ᱠᱚᱣᱟ ᱪᱮ? ᱨᱟᱵᱟᱝ ᱥᱩᱭᱮᱴᱟᱨ ᱠᱚ᱾ ᱠᱚᱭᱚᱜ ᱟᱠᱟᱫ ᱠᱚ᱾ ᱠᱚᱭᱚᱜ ᱟᱠᱟᱫ ᱠᱚ᱾ ᱛᱚ ᱪᱚᱞᱚ ᱵᱚᱞᱚ ᱦᱤᱡᱩᱜ ᱟᱞᱮ ᱚᱱᱟ ᱚᱲᱟᱜ ᱥᱮᱫ᱾ ᱟᱨ ᱱᱚᱛᱮ ᱨᱮ ᱱᱟᱜ ᱢᱮᱱᱟᱜᱼᱟ ᱚᱲᱟᱜ᱾ ᱟᱨ ᱯᱮᱭᱟ ᱚᱲᱟᱜ ᱢᱮᱱᱟᱜᱼᱟ ᱱᱚᱣᱟ ᱠᱚᱨᱮ᱾ ᱟᱨ ᱱᱚᱛᱮ ᱨᱮ ᱱᱟᱦᱟᱜ ᱢᱟᱱᱮ ᱨᱟᱹᱯᱩᱫ ᱟᱠᱟᱫ ᱛᱟᱠᱚ, ᱦᱚᱲ ᱠᱚ ᱨᱟᱹᱯᱩᱫ ᱟᱠᱟᱫ ᱪᱮ ᱟᱡᱛᱮ ᱨᱟᱹᱯᱩᱫ ᱟᱠᱟᱱᱟ, ᱚᱱᱟ ᱛᱤ ᱠᱚ ᱱᱟᱦᱟᱜ ᱵᱟᱭ ᱴᱷᱤᱠᱟᱹᱜ ᱠᱟᱱᱟ᱾ ᱛᱚ ᱚᱱᱟ ᱱᱤᱝᱠᱟᱹ ᱠᱚ ᱵᱮᱱᱟᱣ ᱠᱟᱜ ᱠᱟᱱᱟ ᱠᱚ ᱱᱟᱦᱟᱜ᱾ ᱡᱮᱢᱚᱱ ᱡᱟᱦᱟᱸ ᱞᱮᱠᱟ ᱤᱭᱟᱹ, ᱥᱮᱫᱟᱭ ᱦᱚᱲ ᱡᱟᱦᱟᱸ ᱞᱮᱠᱟ ᱠᱚ, ᱢᱟᱱᱮ ᱪᱮᱫ ᱠᱚ ᱢᱮᱱᱟ, ᱱᱚᱣᱟ ᱨᱤᱫ ᱟᱠᱚ ᱪᱮᱫ ᱪᱩᱞᱦᱟᱹ ᱠᱚ ᱢᱮᱱᱟᱜᱼᱟ᱾ ᱛᱚ ᱫᱮᱠᱷᱟᱣ ᱯᱮ ᱜᱮ ᱱᱤᱭᱟᱹ ᱱᱚᱛᱮ᱾ ᱱᱚᱜᱼᱚᱭ ᱛᱚ ᱱᱚᱝᱠᱟ᱾ ᱱᱚᱣᱟ ᱯᱟᱦᱴᱟ᱾ ᱟᱨ ᱱᱚᱜᱼᱚᱭ ᱱᱤᱝᱠᱟᱹ ᱱᱟᱦᱟᱜ ᱢᱮᱱᱟᱜᱼᱟ ᱱᱚᱣᱟ ᱯᱟᱦᱴᱟ ᱚᱲᱟᱜ ᱨᱮᱫᱚ᱾ ᱰᱷᱤᱝᱠᱤ ᱨᱮ ᱦᱩᱲᱩ ᱠᱚ ᱯᱤᱥᱟᱹᱭᱮᱫᱼᱟ᱾ ᱦᱩᱲᱩᱝᱮᱜᱼᱟ ᱠᱚ, ᱰᱷᱤᱝᱠᱤ ᱨᱮ ᱦᱩᱲᱩ ᱠᱚ ᱦᱩᱲᱩᱝᱮᱜᱼᱟ᱾ ᱛᱚ ᱱᱚᱜᱼᱚᱭ ᱱᱤᱝᱠᱟ ᱢᱮᱱᱟᱜᱼᱟ ᱱᱚᱰᱮ ᱱᱟᱦᱟᱜ᱾ ᱛᱚ ᱦᱩᱲᱩᱝᱮᱜᱼᱟ ᱠᱚ ᱱᱚᱝᱠᱟ, ᱧᱮᱞ ᱠᱮᱫ ᱜᱮᱭᱟ ᱯᱮ᱾ ᱱᱩᱠᱩ ᱫᱚ ᱥᱮᱫᱟᱭ ᱦᱚᱲ᱾ ᱦᱳᱭ, ᱱᱩᱠᱩ ᱥᱮᱫᱟᱭ ᱦᱚᱲ᱾ ᱥᱮᱫᱟᱭ ᱦᱚᱲ᱾ ᱰᱷᱤᱝᱠᱤ ᱨᱮ ᱦᱩᱲᱩ ᱦᱚᱞᱚᱝ ᱠᱚ ᱦᱩᱲᱩᱝᱮᱜᱼᱟ ᱵᱟᱪᱷᱟ᱾ ᱦᱳᱭ, ᱥᱮᱫᱟᱭ ᱫᱚ ᱱᱤᱝᱠᱟ ᱛᱟᱦᱮᱸ᱾ ᱱᱩᱭ ᱫᱚ ᱦᱟᱴᱟᱜ ᱮ ᱥᱟᱵ ᱟᱠᱟᱫᱼᱟ ᱟᱨ ᱱᱩᱠᱤᱱ ᱫᱚ ᱦᱩᱲᱩᱝᱮᱜᱼᱟ ᱠᱤᱱ᱾ ᱫᱟ ᱱᱚᱛᱮ ᱨᱮᱫᱚ ᱱᱟᱦᱟᱜ ᱫᱩᱲᱩᱵ ᱟᱠᱟᱱᱟᱭ᱾ ᱱᱚᱛᱮ ᱨᱮ ᱢᱟᱱᱮ ᱱᱚᱝᱠᱟ ᱚᱲᱟᱜ ᱠᱚ ᱱᱟᱦᱟᱜ ᱢᱮᱱᱟᱜᱼᱟ᱾ ᱟᱨ ᱱᱚᱝᱠᱟ ᱱᱟᱦᱟᱜ ᱧᱮᱞᱚᱜ ᱠᱟᱱᱟ᱾ ᱦᱚᱲ ᱠᱚ ᱚᱱᱟ ᱠᱚᱨᱮ ᱠᱚ ᱛᱟᱲᱟᱢ ᱵᱟᱲᱟᱭᱟ ᱱᱟᱦᱟᱜ᱾ ᱟᱨ ᱱᱚᱛᱮ ᱨᱮ ᱢᱮᱱᱟᱜ ᱠᱚᱣᱟ ᱛᱤᱱᱟᱹᱜ ᱜᱟᱱ᱾ ᱵᱟᱭ ᱟᱹᱪᱩᱨ ᱠᱟᱱᱟ ᱵᱟᱡᱟ? ᱦᱳᱭ, ᱵᱟᱭ ᱟᱹᱪᱩᱨ ᱯᱩᱨᱟᱹᱣ ᱠᱟᱱᱟ᱾ ᱚᱱᱟ ᱫᱚ ᱮᱠᱞᱟ ᱛᱮᱫᱚ ᱵᱟᱭ ᱟᱹᱪᱩᱨᱟ ᱚᱱᱟ ᱫᱚ᱾ ᱮᱠᱞᱟ ᱫᱚ ᱵᱟᱭ ᱟᱹᱪᱩᱨᱟ᱾ ᱟᱨ ᱱᱚᱣᱟ ᱫᱚ ᱱᱚᱝᱠᱟ ᱫᱟᱹᱲ ᱧᱚᱜ ᱠᱟᱛᱮ ᱜᱮ ᱟᱹᱪᱩᱨᱚᱜᱼᱟ, ᱢᱤᱫ ᱫᱷᱟᱣ ᱱᱚᱝᱠᱟᱢ ᱟᱹᱪᱩᱨ ᱧᱚᱜ ᱞᱮᱱᱟ ᱟᱨ ᱛᱚ ᱱᱚᱰᱮ ᱵᱟᱭ ᱟᱹᱪᱩᱨᱚᱜ ᱠᱟᱱᱟ᱾ ᱟᱹᱪᱩᱨ ᱧᱚᱜ ᱠᱟᱹᱧ ᱢᱮᱥᱮ᱾ ᱟᱹᱪᱩᱨ ᱫᱷᱟᱨᱟ᱾ ᱢᱟ ᱛᱚ᱾ ᱱᱚᱰᱮ ᱱᱚᱜᱼᱚᱭ ᱱᱤᱝᱠᱟᱹᱱᱟᱜ ᱢᱮᱱᱟᱜᱼᱟ ᱱᱟᱦᱟᱜ, ᱟᱹᱪᱩᱨᱟᱜ ᱠᱚ᱾ ᱜᱤᱫᱽᱨᱟᱹ ᱠᱚᱠᱚ ᱟᱹᱪᱩᱨᱚᱜᱼᱟ, ᱟᱫᱚ ᱟᱹᱞᱤᱧ ᱞᱤᱧ ᱟᱹᱪᱩᱨᱚᱜ ᱠᱟᱱᱟ᱾ ᱪᱮᱫ ᱮᱢ ᱢᱮᱱᱟ ᱵᱟᱡᱟ? ᱛᱚ ᱚᱱᱮ ᱚᱱᱠᱟ ᱱᱚᱰᱮ ᱟᱹᱪᱩᱨᱟᱜ ᱠᱚ ᱢᱮᱱᱟᱜᱼᱟ ᱱᱟᱦᱟᱜ, ᱟᱹᱪᱩᱨᱚᱜ ᱠᱟᱱᱟᱭ ᱛᱚ, ᱧᱮᱞᱮ ᱠᱟᱱ ᱜᱮᱭᱟ ᱯᱮ᱾ ᱱᱚᱣᱟ ᱠᱚᱨᱮ ᱜᱤᱫᱽᱨᱟᱹ ᱦᱚᱲᱟᱜ ᱮᱱᱮᱡ ᱡᱚᱝ ᱠᱚ ᱢᱮᱱᱟᱜᱼᱟ, ᱱᱚᱣᱟ ᱠᱚᱨᱮ, ᱱᱚᱰᱮ ᱦᱚᱸᱠᱚ ᱟᱹᱪᱩᱨᱚᱜᱼᱟ ᱱᱟᱦᱟᱜ᱾ ᱚᱱᱟ ᱠᱚᱨᱮ ᱟᱹᱪᱩᱨᱚᱜ ᱢᱮᱱᱟᱜᱼᱟ᱾ ᱟᱨ ᱵᱮᱠᱟᱨ ᱪᱮᱫ ᱢᱤᱱᱟ ᱵᱟᱡᱟᱨ ᱠᱚᱨᱮ ᱯᱮ ᱩᱱᱟᱹᱜ ᱫᱟᱢ ᱟᱛᱮᱫ ᱯᱮ ᱦᱤᱡᱩᱜᱼᱟ, ᱱᱚᱣᱟ ᱠᱚᱨᱮ ᱦᱤᱡᱩᱜ ᱯᱮ, ᱟᱹᱪᱩᱨᱚᱜ ᱯᱮ, ᱦᱮᱸ ᱪᱮ? ᱜᱤᱫᱽᱨᱟᱹ ᱠᱚ ᱟᱹᱜᱩ ᱠᱚᱯᱮ, ᱨᱟᱹᱥᱠᱟᱹ ᱧᱚᱜ ᱟᱠᱚ᱾ ᱟᱨ ᱱᱚᱛᱮ ᱨᱮ ᱢᱮᱱᱟᱜᱼᱟ, ᱫᱮᱡᱚᱜᱼᱟ ᱠᱚ ᱚᱱᱟ ᱠᱚᱨᱮ᱾ ᱛᱚ ᱫᱮᱡ ᱧᱚᱜᱚᱜ ᱠᱟᱱᱟ ᱛᱟᱹᱞᱤᱧ ᱟᱹᱞᱤᱧ ᱦᱚᱸ᱾ ᱟᱨ ᱱᱚᱜᱼᱚᱭ ᱫᱟᱨᱟ ᱜᱟᱱᱚᱜ ᱠᱟᱱ ᱜᱮᱭᱟ᱾ ᱢᱟ᱾ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱹᱪᱩᱨ ᱱᱚᱰᱮ ᱜᱟᱱᱚᱜ ᱠᱟᱱ ᱜᱮᱭᱟ, ᱱᱚᱰᱮ ᱟᱹᱰᱤ ᱪᱮᱦᱨᱟ, ᱚᱸᱰᱮ ᱠᱷᱚᱡ ᱮᱢ ᱫᱮᱡ ᱴᱷᱤᱠᱚᱜᱼᱟ, ᱱᱚᱰᱮ ᱠᱷᱚᱡ ᱵᱮᱨ ᱵᱮᱨᱟᱢ ᱟᱹᱪᱩᱨᱚᱜᱼᱟ᱾ ᱫᱚᱦᱲᱟ, ᱫᱚᱦᱲᱟ, ᱫᱚᱦᱲᱟ᱾ ᱱᱚᱣᱟ᱾ ᱱᱚᱰᱮ ᱫᱮᱡ ᱟᱠᱟᱱᱟ ᱛᱟᱹᱞᱤᱧ ᱱᱟᱦᱟᱜ᱾ ᱟᱨ ᱱᱚᱰᱮ ᱢᱤᱫ ᱫᱷᱟᱣ ᱦᱚᱡᱚ ᱦᱚᱡᱚ ᱧᱚᱜᱚᱜᱼᱟᱭ᱾ ᱪᱮᱫ ᱞᱮᱠᱟ ᱵᱷᱮᱨ ᱵᱷᱮᱨ ᱟᱹᱪᱩᱨ ᱠᱟᱱᱟ, ᱱᱚᱰᱮ ᱞᱤᱧ ᱫᱮᱡ ᱟᱠᱟᱱᱟ ᱱᱟᱦᱟᱜ᱾ ᱵᱚᱦᱚᱜ ᱠᱚ ᱨᱩᱧ ᱨᱩᱧ ᱜᱮ ᱵᱩᱡᱷᱟᱹᱜ ᱠᱟᱱᱟ᱾ ᱦᱮᱸ, ᱵᱟᱢ ᱥᱟᱵ ᱠᱚᱜ ᱠᱷᱟᱱ, ᱥᱟᱯᱳᱨᱴ ᱵᱟᱭ ᱛᱟᱦᱮᱱ ᱠᱷᱟᱱ ᱫᱚ ᱧᱩᱨ ᱞᱮᱠᱟ ᱵᱩᱡᱷᱟᱹᱜ ᱠᱟᱱᱟ ᱱᱤᱝᱠᱟᱹ ᱠᱷᱟᱱ ᱫᱚ᱾ ᱛᱚ ᱱᱚᱰᱮ ᱞᱤᱧ ᱫᱮᱡ ᱟᱠᱟᱱᱟ ᱱᱟᱦᱟᱜ ᱟᱨ ᱟᱹᱪᱩᱨᱚᱜ ᱠᱟᱱᱟ ᱞᱤᱧ, ᱱᱚᱜᱼᱚ ᱱᱤᱝᱠᱟᱹ ᱟᱹᱪᱩᱨᱚᱜ ᱠᱟᱱᱟ ᱱᱚᱣᱟ᱾ ᱱᱤᱭᱟᱹ ᱨᱤᱞᱥ ᱠᱚᱠᱚ ᱵᱮᱱᱟᱣᱟ ᱪᱮ? ᱤᱭᱟᱹ ᱱᱚᱜᱼᱚ ᱱᱤᱝᱠᱟᱹ ᱤᱭᱟᱹ ᱛᱤᱸᱜᱩ ᱴᱷᱤᱠ ᱠᱟᱛᱮ ᱟᱪᱪᱷᱟ᱾ ᱵᱷᱮᱨ ᱵᱷᱮᱨᱮᱢ ᱟᱹᱪᱩᱨᱚᱜᱼᱟ᱾ ᱵᱚᱦᱚᱜ ᱠᱚ ᱟᱹᱪᱩᱨ ᱟᱹᱪᱩᱨ ᱜᱮ ᱵᱩᱡᱷᱟᱹᱜ ᱵᱚᱦᱚᱜ ᱠᱚ ᱟᱹᱰᱤ ᱡᱳᱨ ᱟᱹᱪᱩᱨ ᱜᱮ ᱵᱩᱡᱷᱟᱹᱣ ᱮᱱᱟ ᱞᱮᱯᱲᱟ᱾ ᱯᱩᱨᱟᱹ ᱟᱹᱪᱩᱨᱚᱜ ᱠᱟᱱᱟ ᱱᱚᱰᱮ᱾ ᱱᱚᱜᱼᱚᱭ ᱫᱮᱡ ᱟᱠᱟᱱᱟᱞᱤᱧ ᱟᱨ ᱱᱚᱣᱟ ᱵᱷᱮᱨ ᱵᱷᱮᱨ ᱟᱹᱪᱩᱨᱚᱜ ᱠᱟᱱᱟ᱾